ᱯᱮᱨᱩ ᱫᱤᱥᱚᱢ ᱨᱮ ᱢᱤᱫ ᱟᱛᱳ ᱨᱮᱱ ᱢᱟᱪᱮᱛ ᱯᱮᱰᱨᱳ ᱠᱮᱥᱴᱤᱞᱳ, ᱡᱟᱦᱟᱸᱭ ᱢᱤᱫ ᱠᱚᱢᱭᱩᱱᱤᱥᱴ ᱞᱤᱰᱟᱨ ᱦᱚᱸ ᱠᱟᱱᱟᱭ, ᱯᱨᱮᱥᱤᱰᱮᱱᱴ ᱵᱟᱪᱷᱱᱟᱣ ᱨᱮᱭ ᱛᱤᱸᱜᱩᱱᱟ᱾ ᱤᱭᱩᱱᱟᱭᱴᱮᱰ ᱥᱴᱮᱴ ᱨᱮ ᱤᱱᱰᱤᱭᱟ ᱩᱰᱟᱹᱜ ᱜᱟᱹᱰᱤ ᱛᱮ ᱴᱨᱟᱵᱷᱮᱞ ᱞᱮᱵᱮᱞ 4 ᱠᱷᱚᱱ ᱞᱮᱵᱮᱞ 3 ᱨᱮᱠᱚ ᱟᱬᱜᱚ ᱠᱮᱫᱟ ᱚᱸᱰᱮ ᱨᱮᱱ ᱥᱚᱨᱠᱟᱨ᱾ ᱯᱟᱠᱤᱥᱛᱟᱱ ᱦᱚᱸ ᱱᱚᱣᱟ ᱞᱮᱵᱮᱞ ᱨᱮᱠᱚ ᱫᱚᱦᱚ ᱟᱠᱟᱫᱮᱭᱟ᱾ ᱤᱫ ᱚᱞ ᱟᱫᱷᱟ ᱯᱚᱨᱚᱵᱽ ᱞᱟᱦᱟ ᱨᱮᱜᱮ ᱤᱨᱟᱠ ᱵᱟᱜᱫᱟᱫ ᱨᱮᱱᱟᱜ ᱢᱤᱫ ᱢᱟᱨᱠᱮᱴ ᱨᱮ ᱵᱳᱢ ᱵᱞᱟᱥᱴ ᱦᱩᱭᱮᱱᱟ᱾ ᱚᱱᱟ ᱜᱷᱚᱴᱚᱱ ᱨᱮ 30 ᱦᱚᱲ ᱠᱚ ᱜᱚᱡ ᱜᱩᱨ ᱟᱠᱟᱱᱟ᱾ ᱥᱨᱤᱞᱚᱝᱠᱟ ᱨᱮᱱ ᱯᱨᱮᱥᱤᱰᱮᱱᱴ ᱜᱳᱴᱟᱵᱟᱭᱟ ᱨᱟᱡᱟᱯᱟᱠᱥᱟ ᱞᱟᱹᱭ ᱠᱮᱫᱟᱭ ᱟᱨ ᱢᱤᱫ ᱫᱷᱟᱣ ᱞᱟᱹᱜᱤᱫ ᱯᱨᱮᱥᱤᱰᱮᱱᱴ ᱵᱮᱱᱟᱜ ᱟᱭ᱾ ᱱᱤᱭᱟᱹ ᱞᱟᱦᱟ ᱢᱤᱫ ᱫᱷᱟᱣ ᱜᱮ ᱯᱨᱮᱥᱤᱰᱮᱱᱴ ᱵᱮᱱᱟᱣ ᱨᱮᱱᱟᱜ ᱠᱟᱛᱷᱟᱭ ᱞᱟᱹᱭ ᱞᱮᱫᱟ᱾ ᱛᱟᱞᱤᱵᱟᱱ ᱡᱚᱝᱜᱤ ᱥᱚᱝᱜᱚᱴᱷᱚᱱ ᱢᱩᱪᱟᱹᱫ ᱞᱟᱹᱜᱤᱫ ᱛᱮ ᱤᱭᱩᱱᱟᱭᱴᱮᱰ ᱥᱴᱮᱴᱥ, ᱤᱭᱩᱨᱳᱯᱤᱭᱟᱱ ᱤᱭᱩᱱᱤᱭᱚᱱ ᱴᱷᱮᱱ ᱟᱹᱨᱡᱤ ᱥᱟᱠᱟᱢ ᱠᱚ ᱫᱚᱦᱚ ᱟᱠᱟᱫᱟ ᱟᱯᱷᱜᱟᱱᱤᱥᱛᱟᱱ ᱥᱚᱨᱠᱟᱨ᱾ ᱢᱟᱭᱠᱨᱳᱥᱚᱯᱷᱴ ᱠᱳᱢᱯᱟᱱᱤᱭᱟᱜ ᱰᱮᱴᱟ ᱤᱱᱯᱷᱚᱨᱢᱮᱥᱚᱱ ᱪᱟᱭᱱᱟ ᱠᱚ ᱦᱮᱠ ᱫᱟ ᱢᱮᱱᱛᱮ ᱠᱚ ᱞᱟᱹᱭ ᱠᱮᱫᱟ ᱤᱭᱩᱱᱟᱭᱴᱮᱰ ᱥᱴᱮᱴ ᱚᱯᱷ ᱟᱢᱮᱨᱤᱠᱟ᱾ ᱯᱟᱠᱤᱥᱛᱟᱱ ᱨᱮ ᱵᱟᱥ ᱮᱠᱥᱤᱰᱮᱱᱴ ᱛᱮ 30 ᱜᱚᱴᱟᱝ ᱦᱚᱲ ᱠᱚ ᱜᱚᱡ ᱜᱩᱨ ᱮᱱᱟ᱾ ᱯᱮᱥᱮᱧᱡᱟᱨ ᱠᱚ ᱥᱟᱱᱟᱢ ᱠᱚ ᱟᱠᱚᱣᱟᱜ ᱚᱲᱟᱜ ᱠᱚ ᱨᱩᱣᱟᱹᱲᱚᱜ ᱠᱟᱱ ᱛᱟᱦᱮᱱᱟ ᱤᱫ ᱩᱞ ᱟᱡᱷᱟ ᱯᱚᱨᱚᱵᱽ ᱢᱟᱱᱟᱣ ᱞᱟᱹᱜᱤᱫ᱾ ᱚᱥᱴᱨᱮᱞᱤᱭᱟ ᱨᱮᱱᱟᱜ ᱮᱰᱤᱞᱮᱰ ᱨᱮ ᱠᱳᱨᱳᱱᱟ ᱟᱡᱟᱨ ᱛᱮ ᱥᱤᱵᱚᱲ ᱩᱪᱟᱹᱲ ᱨᱮᱱᱟᱜ ᱞᱮᱠᱷᱟ ᱵᱟᱹᱲᱛᱤᱜ ᱠᱟᱱᱛᱮ ᱚᱸᱰᱮ ᱥᱚᱨᱠᱟᱨ ᱠᱟᱨᱦᱟᱲ ᱯᱟᱴᱮᱫ ᱠᱚ ᱫᱚᱦᱚ ᱠᱮᱫᱟ᱾ ᱳᱭᱮᱥᱴ ᱵᱮᱝᱜᱚᱞ ᱢᱟᱫᱽᱫᱷᱚᱢᱤᱠ ᱨᱮᱱᱟᱜ ᱨᱮᱡᱟᱞᱴ ᱩᱰᱩᱝ ᱠᱟᱱᱟ ᱛᱤᱦᱤᱧ᱾ ᱨᱮᱡᱟᱞᱴ ᱧᱮᱞ ᱞᱟᱹᱜᱤᱫ ᱛᱮ ᱰᱟᱭᱨᱮᱠᱴ ᱞᱤᱝᱠ wbresult.nic.in᱾ ᱠᱟᱨᱦᱟᱲ ᱯᱟᱴᱮᱫ ᱱᱤᱛ ᱵᱟᱠᱚ ᱡᱷᱤᱡᱟ ᱢᱮᱱᱛᱮ ᱠᱚ ᱞᱟᱹᱭ ᱠᱮᱫᱟ ᱳᱭᱮᱥᱴ ᱵᱮᱝᱜᱚᱞ ᱥᱚᱨᱠᱟᱨ᱾ ᱩᱰᱟᱹᱱ ᱜᱟᱹᱰᱤ ᱤᱫᱤ ᱠᱟᱛᱮ ᱦᱚᱸ ᱱᱟᱣᱟ ᱟᱹᱱ ᱟᱹᱨᱤ ᱠᱚ ᱞᱟᱹᱜᱩ ᱠᱮᱫᱟ᱾ ᱫᱤᱞᱞᱤ ᱨᱮ ᱛᱤᱦᱤᱧ ᱥᱮᱛᱟᱜ 10 ᱴᱟᱲᱟᱝ ᱠᱷᱚᱱ ᱫᱷᱚᱨᱱᱟ ᱨᱮᱠᱚ ᱫᱩᱲᱩᱵ ᱞᱟᱹᱜᱤᱫᱚᱜᱼᱟ ᱴᱤᱮᱢᱥᱤ᱾ ᱛᱟᱞᱢᱟ ᱥᱚᱨᱠᱟᱨ ᱥᱟᱱᱟᱢ ᱠᱚᱣᱟᱜ ᱯᱷᱳᱱ ᱠᱚ ᱦᱮᱠ ᱮᱫᱟ ᱢᱮᱱᱛᱮ ᱱᱚᱣᱟ ᱫᱷᱚᱨᱱᱟ ᱫᱚ᱾ 13 ᱥᱮᱨᱢᱟ ᱢᱩᱪᱟᱹᱫ ᱮᱱᱟ ᱥᱤᱝᱜᱩᱨ ᱠᱷᱚᱱ ᱴᱟᱴᱟ ᱜᱨᱩᱯ ᱠᱚ ᱪᱟᱞᱟᱣ ᱟᱠᱟᱱᱟ᱾ ᱟᱨᱦᱚᱸ ᱢᱤᱫ ᱫᱷᱟᱣ ᱴᱟᱴᱟ ᱜᱨᱩᱯ ᱥᱟᱞᱟᱜ ᱠᱟᱹᱢᱤ ᱨᱮᱱᱟᱜ ᱠᱟᱛᱷᱟ ᱠᱚ ᱞᱟᱹᱭ ᱠᱮᱫᱟ ᱳᱭᱮᱥᱴ ᱵᱮᱝᱜᱚᱞ ᱥᱚᱨᱠᱟᱨ᱾ ᱵᱟᱦᱨᱮ ᱯᱚᱱᱚᱛ ᱠᱷᱚᱱ ᱡᱟᱦᱟᱸᱭ ᱦᱚᱲ ᱩᱰᱟᱹᱱ ᱜᱟᱹᱰᱤ ᱛᱮᱠᱚ ᱦᱤᱡᱩᱜ ᱠᱟᱱᱟ ᱣᱮᱥᱴ ᱵᱮᱝᱜᱚᱞ, ᱵᱷᱮᱠᱥᱤᱱ ᱵᱟᱝ ᱠᱚ ᱦᱟᱛᱟᱣ ᱟᱠᱟᱫ ᱠᱷᱟᱱ ᱩᱱᱠᱩᱣᱟᱜ RT-PCR report ᱞᱟᱹᱠᱛᱤ ᱠᱟᱱ ᱜᱮᱭᱟ ᱢᱮᱱᱛᱮ ᱞᱟᱹᱭ ᱠᱮᱫᱟᱭ ᱥᱚᱨᱠᱟᱨ᱾ ᱣᱮᱥᱴ ᱵᱮᱝᱜᱚᱞ ᱨᱮ ᱛᱮᱦᱮᱧ ᱢᱟᱫᱽᱫᱷᱚᱢᱤᱠ ᱨᱮᱱᱟᱜ ᱨᱮᱡᱟᱞᱴ ᱥᱚᱫᱚᱨ ᱟᱠᱟᱱᱟ᱾ ᱱᱤᱭᱟᱹ ᱥᱮᱨᱢᱟ ᱜᱮ ᱯᱩᱭᱞᱩ ᱱᱚᱝᱠᱟ ᱦᱩᱭ ᱟᱠᱟᱱᱟ ᱡᱟᱦᱟᱸ ᱨᱮ ᱚᱠᱚᱭ ᱯᱟᱹᱴᱷᱩᱣᱟᱹ ᱦᱚᱸ ᱵᱟᱝ ᱠᱚ ᱯᱷᱮᱞ ᱟᱠᱟᱫᱟ᱾ ᱥᱤᱱᱤᱭᱚᱨ ᱞᱤᱰᱟᱨ ᱢᱩᱠᱩᱞ ᱨᱟᱭ ᱵᱤᱡᱮᱯᱤ ᱠᱷᱚᱱ ᱮᱢᱮᱞᱮ ᱵᱮᱱᱟᱣ ᱞᱮᱱᱟᱭ᱾ ᱱᱤᱛ ᱩᱱᱤ ᱴᱤᱮᱢᱥᱤ ᱨᱮ ᱥᱮᱞᱮᱫ ᱠᱟᱱᱟᱭ᱾ ᱚᱱᱟ ᱤᱫᱤ ᱠᱟᱛᱮ ᱠᱟᱰᱮᱨ ᱠᱚ ᱦᱟᱛᱟᱣ ᱞᱟᱹᱜᱤᱫ ᱥᱩᱯᱨᱤᱢ ᱠᱳᱨᱴ᱾ ᱣᱮᱥᱴ ᱵᱮᱝᱜᱚᱞ ᱵᱟᱪᱷᱱᱟᱣ ᱚᱠᱛᱚ ᱨᱮ ᱴᱤᱮᱢᱥᱤ ᱨᱮᱱ ᱥᱤᱱᱤᱭᱚᱨ ᱞᱤᱰᱟᱨ ᱠᱚᱣᱟᱜ ᱯᱷᱳᱱ ᱠᱚ ᱦᱮᱠ ᱞᱮᱫᱟ ᱛᱟᱞᱢᱟ ᱥᱚᱨᱠᱟᱨ᱾ ᱴᱤᱮᱢᱥᱤ ᱠᱚ ᱟᱯᱷᱚᱛ ᱟᱠᱟᱫᱟ᱾ ᱣᱮᱥᱴ ᱵᱮᱝᱜᱚᱞ ᱨᱮᱱᱟᱜ ᱦᱟᱣᱲᱟ ᱨᱮ ᱵᱟᱨᱭᱟ ᱴᱨᱟᱠ ᱥᱟᱞᱟᱜ ᱢᱤᱫ ᱵᱟᱭᱤᱠ ᱟᱜ ᱮᱠᱥᱤᱰᱮᱱᱴ ᱦᱩᱭᱮᱱ ᱛᱮ ᱵᱟᱨ ᱦᱚᱲ ᱠᱤᱱ ᱜᱚᱡ ᱜᱩᱨ ᱮᱱᱟ᱾ ᱣᱮᱥᱴ ᱵᱮᱝᱜᱚᱞ ᱨᱮᱱ ᱥᱯᱳᱨᱴᱥ ᱢᱤᱱᱤᱥᱴᱟᱨ ᱟᱨ ᱤᱱᱰᱤᱭᱟᱱ ᱠᱨᱤᱠᱮᱴᱟᱨ ᱢᱟᱱᱚᱛ ᱛᱤᱣᱟᱨᱤ ᱱᱤᱭᱟᱹ ᱥᱤᱡᱚᱱ ᱨᱮᱱᱟᱜ ᱨᱚᱧᱡᱤ ᱴᱨᱚᱯᱷᱤ ᱠᱷᱮᱞ ᱮ ᱟᱬᱜᱚᱱᱟ᱾ ᱣᱮᱥᱴ ᱵᱮᱝᱜᱚᱞ ᱵᱟᱸᱠᱩᱲᱟ ᱦᱚᱱᱚᱛ ᱨᱮ ᱥᱤᱥᱩ ᱯᱟᱪᱟᱨ ᱢᱟᱢᱞᱟ ᱨᱮ ᱡᱟᱣᱟᱦᱟᱨ ᱱᱚᱵᱳᱫᱚᱭ ᱵᱤᱫᱽᱫᱟᱞᱚᱭ ᱨᱮᱱ ᱯᱨᱤᱱᱥᱤᱯᱟᱞ ᱟᱨ ᱴᱤᱪᱟᱨ ᱠᱚ ᱮᱨᱮᱥᱴ ᱟᱠᱟᱫ ᱠᱤᱱᱟ ᱣᱮᱥᱴ ᱵᱮᱝᱜᱚᱞ ᱯᱩᱞᱤᱥ᱾ ᱣᱮᱥᱴ ᱵᱮᱝᱜᱚᱞ ᱨᱮ 666 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱢᱟᱨᱪ ᱪᱟᱸᱫᱚ ᱨᱮᱱᱟᱜ 26 ᱢᱟᱹᱦᱤᱛ ᱠᱷᱚᱱ ᱱᱚᱣᱟ ᱞᱮᱠᱟᱜᱮ ᱡᱷᱚᱛᱚ ᱠᱷᱚᱱ ᱠᱚᱢ᱾ ᱛᱤᱦᱤᱧ ᱫᱚ ᱩᱞᱴᱟ ᱨᱚᱛᱷ᱾ ᱠᱳᱨᱳᱱᱟ ᱟᱡᱟᱨ ᱠᱷᱟᱹᱛᱤᱨ ᱱᱤᱭᱟᱹ ᱥᱮᱨᱢᱟ ᱨᱚᱛᱷ ᱚᱠᱟ ᱨᱮᱦᱚᱸ ᱵᱟᱝ ᱠᱚ ᱢᱟᱱᱟᱣ ᱫᱟ ᱦᱚᱲ ᱠᱚ᱾ ᱢᱤᱫ ᱦᱩᱰᱤᱧ ᱡᱟᱹᱛ ᱨᱮᱱ ᱠᱩᱲᱤ ᱜᱤᱫᱽᱨᱟᱹ ᱥᱟᱞᱟᱜ ᱡᱳᱨ ᱠᱟᱛᱮ ᱵᱟᱯᱞᱟ ᱦᱚᱪᱚ ᱞᱟᱹᱜᱤᱫ ᱛᱮ ᱟᱡ ᱛᱮᱜᱮ ᱥᱩᱥᱟᱭᱤᱰ ᱠᱮᱫᱟᱭ ᱢᱟᱱᱤᱠ ᱢᱚᱱᱰᱚᱞ ᱢᱮᱱᱛᱮ ᱢᱤᱫ ᱦᱚᱲ᱾ ᱵᱟᱰᱟᱭ ᱟᱠᱟᱱᱟ, ᱩᱱᱠᱤᱱᱟᱜ ᱫᱩᱞᱟᱹᱲ ᱥᱟᱹᱜᱟᱹᱭ ᱦᱚᱸ ᱛᱟᱦᱮᱸ ᱠᱟᱱᱟ᱾ ᱣᱮᱥᱴ ᱵᱮᱝᱜᱚᱞ ᱨᱮᱱᱟᱜ ᱱᱚᱨᱛᱷ 24 ᱯᱚᱨᱜᱚᱱᱟ ᱨᱮ 3.5 ᱠᱤᱞᱳ ᱥᱳᱱᱟ ᱨᱮᱱᱟᱜ ᱵᱤᱥᱠᱩᱴ ᱠᱚ ᱥᱤᱡᱽ ᱟᱠᱟᱫᱟ ᱵᱚᱨᱰᱟᱨ ᱥᱤᱠᱩᱨᱤᱴᱤ ᱯᱷᱳᱨᱥ᱾ ᱡᱷᱟᱲᱠᱷᱚᱸᱰ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮ 32 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ ᱟᱨ ᱜᱚᱡ ᱜᱩᱨ ᱟᱠᱟᱱᱟ ᱠᱚ᱾ ᱜᱚᱡ ᱜᱩᱨ ᱨᱮᱱᱟᱜ ᱞᱮᱠᱷᱟ ᱫᱚ 327 ᱜᱚᱴᱟᱝ᱾ ᱫᱤᱞᱞᱤ, ᱤᱭᱩᱯᱤ, ᱳᱭᱮᱥᱴ ᱵᱮᱝᱜᱚᱞ, ᱵᱤᱦᱟᱨ, ᱡᱷᱟᱲᱠᱷᱚᱸᱰ ᱥᱟᱶᱛᱮ ᱟᱨᱦᱚᱸ ᱠᱤᱪᱷᱩ ᱯᱚᱱᱚᱛ ᱨᱮ ᱛᱤᱦᱤᱧ ᱫᱟᱜ ᱦᱩᱭᱩᱜ ᱨᱮᱱᱟᱜ ᱠᱟᱛᱷᱟ ᱠᱚ ᱢᱮᱱ ᱠᱮᱫᱟ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ᱾ ᱡᱷᱟᱲᱠᱷᱚᱸᱰ ᱠᱚᱰᱟᱨᱢᱟ ᱨᱮᱱᱟᱜ ᱢᱟᱭᱤᱱ ᱠᱷᱚᱱ ᱢᱤᱫ ᱛᱤᱨᱞᱟᱹ ᱟᱨ ᱯᱮᱭᱟ ᱜᱤᱫᱽᱨᱟᱹᱣᱟᱜ ᱜᱚᱡ ᱦᱚᱲᱢᱚ ᱠᱚ ᱧᱟᱢ ᱠᱮᱫᱟ ᱡᱷᱟᱲᱠᱷᱚᱸᱰ ᱯᱩᱞᱤᱥ᱾ ᱤᱱᱯᱷᱞᱮᱥᱚᱱ ᱟᱨ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤᱜ ᱠᱟᱱᱛᱮ ᱦᱩᱞᱥᱟᱹᱭ ᱨᱮᱠᱚ ᱟᱬᱜᱚ ᱞᱮᱱᱟ ᱡᱷᱟᱲᱠᱷᱚᱸᱰ ᱯᱨᱚᱫᱮᱥ ᱠᱚᱝᱜᱨᱮᱥ ᱠᱚᱢᱤᱴᱤ᱾ ᱡᱷᱟᱲᱠᱷᱚᱸᱰ ᱨᱟᱸᱪᱤ ᱨᱮ ᱪᱮᱴᱮᱨ ᱧᱩᱨᱮᱱ ᱛᱮ ᱢᱤᱫ ᱛᱤᱨᱞᱟᱹ ᱜᱚᱡ ᱜᱩᱨ ᱟᱠᱟᱱᱟᱭ ᱟᱨ ᱯᱩᱱ ᱦᱚᱲ ᱠᱚ ᱜᱷᱟᱹᱞ ᱟᱠᱟᱱᱟ᱾ ᱡᱷᱟᱲᱠᱷᱚᱸᱰ ᱨᱟᱸᱪᱤ ᱨᱮᱱᱟᱜ ᱠᱷᱩᱸᱴᱤ ᱨᱮ ᱢᱤᱫ ᱡᱳᱜᱽᱜᱚ ᱦᱩᱭ ᱞᱮᱱᱟ ᱠᱚᱨᱳᱱᱟ ᱨᱮᱱᱟᱜ ᱛᱮᱥᱟᱨ ᱦᱮᱞᱠᱟᱣ ᱠᱷᱚᱱ ᱵᱟᱧᱪᱟᱣ ᱞᱟᱹᱜᱤᱫ᱾ ᱡᱷᱟᱲᱠᱷᱚᱸᱰ ᱡᱟᱢᱥᱮᱫᱽᱯᱩᱨ ᱨᱮ ᱥᱚᱱᱟ ᱨᱮᱱᱟᱜ ᱜᱚᱱᱚᱝ 400 ᱴᱟᱠᱟ ᱵᱟᱹᱲᱛᱤᱭᱮᱱᱟ ᱟᱨ ᱨᱩᱯᱟᱹ ᱨᱮᱱᱟᱜ ᱜᱚᱱᱚᱝ 1000 ᱴᱟᱠᱟ ᱠᱚᱢ ᱮᱱᱟ᱾ ᱡᱷᱟᱲᱠᱷᱚᱸᱰ ᱨᱮᱱᱟᱜ ᱨᱟᱢᱜᱚᱲ ᱦᱚᱱᱚᱛ ᱨᱮ ᱢᱤᱫ ᱛᱤᱨᱞᱟᱹ ᱥᱟᱞᱟᱜ ᱵᱮᱵᱟᱹᱲᱤᱡ ᱠᱟᱹᱢᱤ ᱞᱟᱹᱜᱤᱫ ᱛᱮ ᱥᱟᱵ ᱠᱮᱫᱮᱭᱟ ᱚᱸᱰᱮ ᱨᱮᱱ ᱟᱹᱛᱩ ᱦᱚᱲ᱾ ᱳᱰᱤᱥᱟ ᱨᱮ ᱢᱳ ᱥᱟᱭᱠᱮᱞ ᱯᱨᱚᱡᱮᱠᱴ ᱨᱮᱱᱟᱜ ᱠᱚᱨᱟᱯᱥᱚᱱ ᱤᱫᱤ ᱠᱟᱛᱮ ᱟᱱᱫᱳᱞᱚᱱ ᱨᱮᱠᱚ ᱟᱬᱜᱚ ᱞᱮᱱᱟ ᱵᱤᱡᱮᱯᱤ ᱨᱮᱱ ᱠᱟᱹᱢᱤᱭᱟᱹ ᱠᱚ᱾ ᱳᱰᱤᱥᱟ ᱨᱮ ᱠᱞᱟᱥ 10 ᱨᱮᱱ ᱠᱩᱲᱤ ᱜᱤᱫᱽᱨᱟᱹ ᱨᱮᱯ ᱠᱷᱟᱹᱛᱤᱨ ᱛᱮ ᱵᱟᱨ ᱦᱚᱲ 20 ᱥᱮᱨᱢᱟ ᱞᱟᱹᱜᱤᱫ ᱠᱚ ᱡᱮᱞ ᱠᱮᱫ ᱠᱤᱱᱟ᱾ ᱠᱳᱵᱷᱤᱰ-19 ᱟᱡᱟᱨ ᱠᱷᱟᱹᱛᱤᱨ ᱛᱮ ᱟᱭᱢᱟ ᱯᱟᱹᱴᱷᱩᱣᱟᱹ ᱚᱞᱚᱜ ᱯᱟᱲᱦᱟᱣ ᱵᱟᱹᱜᱤ ᱦᱩᱭ ᱟᱠᱟᱱ ᱛᱟᱠᱚᱣᱟ ᱨᱮᱸᱜᱮᱡ ᱡᱟᱞᱟᱛᱮ᱾ ᱢᱮᱱᱠᱷᱟᱱ ᱵᱟᱨᱭᱟ ᱦᱩᱰᱤᱧ ᱯᱟᱹᱴᱷᱩᱣᱟᱹ ᱨᱟᱱᱤ ᱦᱮᱢᱵᱨᱚᱢ ᱟᱨ ᱚᱵᱷᱤᱡᱤᱛ ᱫᱟᱥ ᱞᱮᱵᱟᱨ ᱠᱟᱹᱢᱤ ᱠᱟᱛᱮ ᱨᱮᱦᱚᱸ ᱚᱞᱚᱜ ᱯᱟᱲᱦᱟᱣ ᱛᱚᱸᱜᱮ ᱠᱤᱱ ᱫᱚᱦᱚ ᱟᱠᱟᱫᱟ᱾ ᱳᱰᱤᱥᱟ ᱨᱮ ᱡᱩᱞᱟᱭ ᱪᱟᱸᱫᱳ ᱨᱮᱱᱟᱜ 21 ᱟᱨ 22 ᱢᱟᱹᱦᱤᱛ ᱨᱮ ᱫᱟᱜ ᱡᱟᱹᱲᱤ ᱦᱩᱭ ᱨᱮᱱᱟᱜ ᱠᱟᱛᱷᱟ ᱠᱚ ᱞᱟᱹᱭ ᱠᱮᱫᱟ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ᱾ ᱳᱰᱤᱥᱟ ᱨᱮᱱᱟᱜ ᱵᱷᱩᱵᱚᱱᱮᱥᱚᱨ ᱟᱨ ᱠᱚᱴᱚᱠ ᱨᱮ ᱠᱳᱨᱳᱱᱟ ᱛᱮ ᱥᱤᱵᱚᱲ ᱦᱚᱪᱚ ᱨᱮᱱᱟᱜ ᱞᱮᱠᱷᱟ ᱵᱟᱹᱲᱛᱤ ᱤᱫᱤᱜ ᱠᱟᱱᱟ᱾ ᱢᱤᱫ ᱨᱤᱯᱳᱨᱴ ᱠᱷᱚᱱ ᱵᱟᱰᱟᱭ ᱧᱟᱢ ᱟᱠᱟᱱᱟ, ᱵᱤᱨ ᱨᱮ ᱥᱮᱸᱜᱮᱞ ᱫᱷᱚᱨᱟᱣ ᱛᱮ ᱯᱚᱱᱚᱛ ᱠᱚ ᱢᱩᱫᱽ ᱨᱮ ᱳᱰᱤᱥᱟ ᱡᱚᱛᱚ ᱠᱷᱚᱱ ᱞᱟᱦᱟ ᱨᱮ ᱢᱮᱱᱟᱜ ᱠᱚᱣᱟ᱾ ᱵᱤᱦᱟᱨ ᱨᱮᱱᱟᱜ ᱟᱭᱢᱟ ᱦᱚᱱᱚᱛ ᱠᱚᱨᱮ ᱦᱚᱭ ᱵᱟᱹᱨᱰᱩ ᱥᱟᱞᱟᱜ ᱡᱟᱹᱥᱛᱤ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱠᱚ ᱞᱟᱹᱭ ᱠᱮᱫᱟ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ᱾ ᱵᱤᱦᱟᱨ ᱨᱮᱱᱟᱜ ᱯᱟᱴᱱᱟ ᱨᱮ ᱢᱤᱫ ᱥᱤᱜᱟᱨᱮᱴ ᱵᱮᱯᱟᱨᱤ ᱜᱩᱞᱤ ᱠᱟᱛᱮ 15 ᱞᱟᱠᱷ ᱴᱟᱠᱟ ᱠᱚ ᱞᱩᱴ ᱠᱮᱫᱟ ᱠᱤᱪᱷᱩ ᱠᱩᱢᱵᱽᱲᱩ᱾ ᱱᱚᱣᱟ ᱠᱳᱨᱳᱱᱟ ᱚᱠᱛᱚ ᱨᱮ ᱪᱟᱹᱥᱤ ᱠᱚᱣᱟᱜ ᱟᱱᱫᱳᱞᱚᱱ ᱠᱚᱨᱟᱣ ᱞᱟᱹᱠᱛᱤ ᱵᱟᱝ ᱠᱟᱱ ᱛᱟᱠᱚᱣᱟ ᱢᱮᱱᱛᱮ ᱞᱟᱹᱭ ᱠᱮᱫᱟᱭ ᱵᱤᱦᱟᱨ ᱥᱤᱨᱟᱹ ᱢᱚᱱᱛᱨᱤ ᱱᱤᱛᱤᱥ ᱠᱩᱢᱟᱨ᱾ ᱵᱤᱦᱟᱨ ᱨᱮ ᱢᱟᱫᱟᱨ ᱴᱮᱨᱮᱥᱟᱣᱟᱜ ᱧᱩᱛᱩᱢ ᱛᱮ ᱢᱤᱫ ᱴᱨᱟᱥᱴ ᱠᱷᱩᱞᱟᱹᱣ ᱠᱟᱛᱮ ᱠᱳᱴᱤ ᱴᱟᱠᱟ ᱡᱟᱹᱞᱤᱭᱟᱹᱛᱤ ᱨᱮᱱᱟᱜ ᱢᱟᱢᱞᱟ ᱨᱮ ᱵᱟᱨ ᱦᱚᱲ ᱠᱤᱱ ᱮᱨᱮᱥᱴ ᱦᱚᱪᱚ ᱟᱠᱟᱱᱟ᱾ ᱠᱳᱨᱳᱱᱟ ᱵᱷᱟᱭᱨᱟᱥ ᱢᱩᱪᱟᱹᱫ ᱞᱟᱹᱜᱤᱫ ᱢᱚᱦᱟᱨᱟᱥᱴᱨᱚ ᱨᱮᱱᱟᱜ ᱯᱚᱱᱫᱷᱚᱨᱯᱩᱨ ᱢᱚᱱᱫᱤᱨ ᱨᱮ ᱢᱚᱦᱟᱯᱩᱡᱟ ᱠᱮᱫᱟᱭ ᱥᱤᱨᱟᱹ ᱢᱚᱱᱛᱨᱤ ᱩᱫᱽᱫᱷᱚᱵ ᱴᱷᱟᱠᱨᱮ᱾ ᱛᱮᱞᱮᱝᱜᱟᱱᱟ ᱨᱮ ᱛᱮᱞᱮᱜᱩ ᱫᱤᱥᱚᱢ ᱯᱟᱨᱴᱤ ᱨᱮᱱ ᱪᱤᱯ ᱵᱟᱪᱷᱱᱟᱣ ᱱᱟᱭ ᱟᱨ ᱥᱟᱫᱷᱱᱚᱜᱚᱨ ᱠᱮᱱᱫᱨᱚ ᱨᱮᱱ ᱢᱟᱨᱮ ᱮᱢᱮᱞᱮ ᱵᱟᱝᱠᱟᱱᱤ ᱱᱟᱨᱟᱥᱤᱢᱦᱩᱞᱩ᱾ ᱵᱷᱟᱨᱚᱛ ᱫᱤᱥᱚᱢ ᱨᱮ ᱱᱟᱣᱟ ᱛᱮ 30,093 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ 4 ᱪᱟᱸᱫᱚ ᱨᱮ ᱱᱚᱣᱟ ᱞᱮᱠᱷᱟ ᱜᱮ ᱡᱷᱚᱛᱚ ᱠᱷᱚᱱ ᱠᱚᱢ᱾ ᱵᱷᱟᱨᱚᱛ ᱫᱤᱥᱚᱢ ᱨᱮ 24 ᱢᱟᱦᱟ ᱨᱮ 10 ᱠᱳᱴᱤ ᱦᱚᱲ ᱠᱳᱨᱳᱱᱟ ᱨᱮᱱᱟᱜ ᱴᱤᱠᱟ ᱠᱚ ᱧᱟᱢ ᱟᱠᱟᱫᱟ᱾ ᱛᱮᱦᱮᱧ second one day international cricket match ᱠᱷᱮᱞ ᱠᱤᱱ ᱟᱬᱜᱚ ᱟᱠᱟᱱᱟ ᱤᱱᱰᱤᱭᱟ ᱟᱨ ᱥᱨᱤᱞᱚᱝᱠᱟ᱾ ᱴᱚᱥ ᱫᱟᱲᱮ ᱠᱟᱛᱮ ᱯᱳᱭᱞᱳ ᱵᱮᱴᱤᱝ ᱠᱚ ᱦᱟᱛᱟᱣ ᱟᱠᱟᱫᱟ ᱥᱨᱤᱞᱚᱝᱠᱟ᱾ ᱛᱤᱨᱞᱟᱹ ᱠᱚᱣᱟᱜ ᱚᱣᱟᱱ ᱰᱮ ᱤᱱᱴᱟᱨᱱᱮᱥᱱᱟᱞ ᱠᱨᱤᱠᱮᱴ ᱨᱮᱱᱟᱜ ᱵᱮᱴᱤᱝ ᱨᱮᱝᱠᱤᱝ ᱨᱮ ᱯᱩᱭᱞᱩ ᱴᱷᱟᱶ ᱨᱮ ᱨᱟᱠᱟᱵ ᱦᱮᱡ ᱮᱱᱟ ᱢᱤᱛᱟᱞᱤ ᱨᱟᱡᱽ ᱟᱨ ᱛᱮᱥᱟᱨ ᱴᱷᱟᱶ ᱨᱮ ᱢᱮᱱᱟᱭᱟ ᱥᱢᱨᱤᱛᱤ ᱢᱟᱱᱫᱟᱱᱟ᱾ ᱨᱤᱭᱳ ᱚᱞᱤᱢᱯᱤᱠ ᱨᱮ ᱥᱤᱞᱵᱷᱟᱨ ᱢᱮᱰᱮᱞ ᱦᱟᱢᱮᱴ ᱛᱟᱭᱚᱢ ᱴᱳᱠᱤᱭᱳ ᱚᱞᱤᱢᱯᱤᱠ ᱨᱮᱦᱚᱸ ᱢᱮᱰᱮᱞ ᱦᱟᱢᱮᱴ ᱨᱮᱱᱟᱜ ᱠᱩᱨᱩᱢᱩᱴᱩ ᱨᱮ ᱢᱮᱱᱟᱭᱟ ᱞᱟᱹᱭ ᱢᱮᱱᱛᱮ ᱞᱟᱹᱭ ᱠᱮᱫᱟᱭ ᱵᱮᱰᱢᱤᱱᱴᱚᱱ ᱠᱷᱮᱞᱳᱰᱤᱭᱟᱹ ᱯᱤ ᱵᱷᱤ ᱥᱤᱱᱫᱷᱩ᱾ ᱴᱳᱠᱤᱭᱳ ᱚᱞᱤᱢᱯᱤᱠ ᱮᱛᱚᱦᱚᱵ ᱞᱟᱦᱟᱨᱮ ᱢᱤᱫ ᱵᱷᱚᱞᱮᱱᱴᱤᱭᱟᱨ ᱠᱳᱵᱷᱤᱰ ᱯᱚᱡᱤᱴᱤᱵᱷ ᱮ ᱥᱟᱵ ᱦᱚᱪᱚᱭᱮᱱᱟᱭ᱾ ᱛᱷᱟᱨᱰ ᱣᱟᱱᱰᱮ ᱤᱱᱴᱟᱨᱱᱮᱥᱱᱟᱞ ᱢᱮᱪ ᱨᱮ ᱠᱷᱮᱞ ᱠᱤᱱ ᱟᱬᱜᱚ ᱟᱠᱟᱱᱟ ᱵᱟᱝᱞᱟᱫᱮᱥ ᱟᱨ ᱡᱤᱢᱵᱟᱵᱣᱮ᱾ 298 ᱨᱟᱱ ᱠᱚ ᱵᱮᱱᱟᱣ ᱦᱟᱛᱟᱲ ᱟᱠᱟᱫᱟ ᱡᱤᱢᱵᱟᱵᱣᱮ᱾